ᱵᱟᱰᱟᱭᱟ, ᱥᱟᱱᱛᱟᱞᱤ ᱵᱷᱟᱥᱟ ᱨᱮᱭᱟᱜ ᱢᱤᱫ ᱞᱤᱯᱤ ᱢᱮᱱᱟᱜᱼᱟ, ᱡᱟᱦᱟᱸ ᱫᱚ ᱚᱞᱪᱤᱠᱤ ᱞᱤᱯᱤ ᱠᱚ ᱢᱮᱛᱟᱜ ᱠᱟᱱᱟ᱾ ᱢᱮᱱᱠᱷᱟᱱ ᱟᱹᱰᱤᱜᱟᱱ ᱦᱚᱲ ᱜᱮ ᱚᱞᱪᱤᱠᱤ ᱞᱤᱯᱤ ᱥᱮ ᱥᱟᱱᱛᱟᱞᱤ ᱵᱷᱟᱥᱟ ᱟᱹᱣᱨᱤ ᱵᱚ ᱪᱮᱫᱟ᱾ ᱢᱮᱱᱠᱷᱟᱱ ᱡᱟᱦᱟᱸᱭ ᱠᱚ ᱪᱮᱫᱚᱜ ᱥᱟᱱᱟ ᱵᱚ ᱠᱟᱱᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ᱾ ᱥᱟᱱᱟᱢ ᱠᱚ ᱡᱚᱦᱟᱨ, ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚ ᱵᱚ ᱪᱮᱫᱟ ᱡᱮ ᱚᱞ ᱪᱤᱠᱤ ᱥᱟᱱᱛᱟᱞᱤ ᱤᱫᱤ ᱠᱟᱛᱮ, ᱡᱮ ᱚᱞ ᱪᱤᱠᱤ ᱫᱚ ᱛᱤᱥ ᱵᱮᱱᱟᱣ ᱞᱮᱱᱟ ᱟᱨ ᱱᱚᱣᱟ ᱪᱤᱠᱤ ᱫᱚ ᱚᱠᱚᱭ ᱵᱮᱱᱟᱣ ᱞᱟᱜᱼᱟ ᱟᱨ ᱱᱤᱛᱟᱜ ᱥᱚᱢᱚᱭ ᱨᱮ ᱚᱞ ᱪᱤᱠᱤ ᱪᱮᱫᱚᱜ ᱪᱮᱫᱟᱜ ᱡᱚᱨᱩᱨᱤ ᱠᱟᱱᱟ, ᱚᱱᱟ ᱵᱚ ᱪᱮᱫᱟ᱾ ᱟᱨ ᱢᱩᱪᱟᱹᱫ ᱨᱮᱫᱚ ᱡᱮ ᱚᱞ ᱪᱤᱠᱤ ᱞᱤᱯᱤ ᱪᱮᱫ ᱞᱮᱠᱟᱛᱮ ᱵᱚ ᱪᱮᱫᱟ, ᱱᱚᱣᱟ ᱵᱚ ᱟᱞᱳᱪᱚᱱᱟᱭᱟ ᱛᱮᱦᱮᱧᱟᱜ ᱠᱞᱟᱥ ᱨᱮ᱾ ᱫᱮᱞᱟ ᱛᱟᱦᱞᱮ ᱠᱞᱟᱥ ᱵᱚ ᱮᱛᱚᱦᱚᱵ᱾ 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱚᱞ ᱪᱤᱠᱤ ᱫᱚ ᱵᱮᱱᱟᱣ ᱞᱟᱜᱼᱟ᱾ ᱴᱷᱤᱠ ᱜᱮᱭᱟ, ᱚᱞ ᱪᱤᱠᱤ ᱪᱮᱫᱟᱜ ᱵᱚ ᱪᱮᱫᱟ? ᱡᱮ ᱥᱟᱱᱛᱟᱲᱤ ᱚᱞ ᱪᱤᱠᱤ ᱪᱮᱫ ᱞᱮᱠᱷᱟᱱ ᱪᱮᱫ ᱞᱟᱵᱷ ᱵᱚ ᱧᱟᱢᱟ, ᱚᱱᱟ ᱠᱟᱛᱷᱟ ᱞᱟᱹᱭ ᱦᱚᱪᱚᱭᱮᱫᱟ᱾ ᱚᱞ ᱪᱤᱠᱤ ᱪᱮᱫ ᱨᱮᱭᱟᱜ ᱯᱷᱟᱭᱫᱟ, ᱡᱮ ᱥᱟᱱᱛᱟᱲ ᱛᱮ ᱚᱞ ᱟᱨ ᱯᱟᱲᱦᱟᱣ ᱟᱞᱜᱟᱜᱼᱟ᱾ ᱡᱮᱭᱥᱮ ᱟᱵᱚ ᱡᱟᱦᱟᱸᱭ ᱫᱚ ᱵᱟᱝᱞᱟ ᱢᱤᱰᱤᱭᱟᱢ ᱨᱮᱱ ᱤᱝᱞᱤᱥ ᱨᱮ ᱟᱵᱚ ᱪᱮᱫ ᱞᱮᱠᱟ ᱵᱚ ᱯᱟᱲᱦᱟᱣ ᱫᱟᱲᱮᱭᱟᱜᱼᱟ, ᱴᱷᱤᱠ ᱥᱟᱱᱛᱟᱞᱤ ᱨᱮᱱ ᱦᱚᱸ ᱡᱟᱦᱟᱸᱭ ᱥᱟᱱᱛᱟᱞᱤ ᱢᱤᱰᱤᱭᱟᱢ ᱛᱮᱠᱚ ᱚᱞᱚᱜ ᱯᱟᱲᱦᱟᱜ ᱠᱟᱱᱟ, ᱩᱱᱠᱩ ᱥᱟᱱᱛᱟᱞᱤ ᱛᱮ ᱚᱞ ᱯᱟᱲᱦᱟᱣ ᱥᱩᱵᱤᱫᱷᱟᱜ ᱛᱟᱠᱚᱣᱟ᱾ ᱤᱱᱟᱹ ᱛᱟᱭᱚᱢ ᱦᱩᱭᱩᱜ ᱠᱟᱱᱟ ᱥᱟᱱᱛᱟᱲᱤ ᱛᱮ ᱯᱩᱛᱷᱤ ᱯᱟᱛᱷᱟᱢ ᱵᱚ ᱯᱟᱲᱦᱟᱣ ᱫᱟᱲᱮᱭᱟᱜᱼᱟ᱾ ᱡᱮ ᱟᱹᱰᱤᱜᱟᱱ ᱯᱚᱛᱨᱤᱠᱟ ᱢᱮᱱᱟᱜᱼᱟ, ᱢᱮᱜᱟᱡᱤᱱ ᱠᱚ, ᱚᱱᱟ ᱠᱚᱵᱚ ᱯᱟᱲᱦᱟᱣ ᱫᱟᱲᱮᱭᱟᱜᱼᱟ᱾ ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱱᱚᱣᱟ ᱚᱞ ᱪᱤᱠᱤ ᱛᱮ ᱥᱚᱨᱠᱟᱨᱤ ᱱᱚᱠᱨᱤ ᱪᱟᱹᱠᱨᱤ ᱯᱚᱨᱤᱠᱠᱷᱟ ᱨᱮᱵᱚ ᱫᱩᱲᱩᱵ ᱫᱟᱲᱮᱭᱟᱜᱼᱟ᱾ ᱡᱮᱭᱥᱮ ᱠᱚᱢᱯᱤᱴᱤᱴᱤᱵᱷ ᱥᱮ ᱜᱨᱩᱯ ᱰᱤ, ᱡᱟᱦᱟᱸ ᱜᱮ ᱥᱚᱨᱠᱟᱨᱤ ᱱᱚᱠᱨᱤ ᱪᱟᱹᱠᱨᱤ ᱠᱚ ᱯᱚᱨᱤᱠᱠᱷᱟ ᱦᱩᱭᱩᱜᱼᱟ, ᱚᱱᱠᱟᱱᱟᱜ ᱱᱚᱠᱨᱤ ᱪᱟᱹᱠᱨᱤ ᱦᱚᱸ ᱥᱟᱱᱛᱟᱲᱤ ᱛᱮᱵᱚ ᱮᱢ ᱫᱟᱲᱮᱭᱟᱜᱼᱟ ᱥᱮᱵᱚ ᱫᱩᱲᱩᱵ ᱫᱟᱲᱮᱭᱟᱜᱼᱟ᱾ ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱟᱯᱚᱱ ᱟᱹᱯᱤᱱ ᱥᱚᱝᱥᱠᱨᱤᱛᱤ ᱟᱨ ᱤᱛᱤᱦᱟᱥ ᱵᱚ ᱵᱟᱧᱪᱟᱣ ᱫᱚᱦᱚ ᱫᱟᱲᱮᱭᱟᱜᱼᱟ᱾ ᱴᱷᱤᱠ ᱜᱮᱭᱟ᱾ ᱱᱚᱝᱠᱟ ᱱᱟᱦᱟᱜ ᱟᱯᱚᱱ ᱟᱹᱯᱤᱱᱟᱜ ᱡᱟᱦᱟᱸ ᱵᱷᱟᱥᱟ, ᱡᱮ ᱥᱤᱞᱠᱟ ᱡᱮ ᱥᱟᱱᱛᱟᱞᱤ ᱵᱷᱟᱥᱟ ᱦᱚᱸ ᱚᱞᱪᱤᱠᱤ ᱞᱤᱯᱤ ᱛᱮ ᱥᱟᱱᱛᱟᱲ ᱟᱹᱫᱤᱵᱟᱹᱥᱤ ᱠᱚᱣᱟᱜ ᱥᱮ ᱟᱨ ᱮᱴᱟᱜ ᱵᱟᱹᱥᱤ ᱠᱚᱣᱟᱜ ᱤᱛᱤᱦᱟᱥ ᱟᱨ ᱥᱚᱝᱥᱠᱨᱤᱛᱤ ᱵᱟᱧᱪᱟᱣ ᱫᱟᱲᱮᱭᱟᱜᱼᱟ᱾ ᱟᱨᱦᱚᱸ ᱚᱞᱪᱤᱠᱤ ᱪᱮᱫᱚᱜ ᱨᱮᱭᱟᱜ ᱟᱹᱰᱤ ᱟᱹᱰᱤ ᱜᱟᱱ ᱯᱷᱟᱭᱫᱟ ᱢᱮᱱᱟᱜᱼᱟ᱾ ᱚᱞᱪᱤᱠᱤ ᱪᱮᱫ ᱞᱮᱠᱟ ᱨᱮᱵᱚ ᱪᱮᱫᱟ, ᱚᱱᱟ ᱛᱮᱦᱮᱧ ᱟᱯᱮ ᱱᱟᱥᱮᱱᱟᱜ ᱠᱚᱧ ᱞᱟᱹᱭ ᱟᱯᱮᱭᱟ ᱡᱮ ᱚᱞᱪᱤᱠᱤ ᱪᱮᱫᱚᱜ ᱨᱮᱭᱟᱜ ᱟᱹᱰᱤ ᱟᱞᱜᱟ ᱛᱮᱵᱚ ᱪᱮᱫ ᱫᱟᱲᱮᱭᱟᱜᱼᱟ᱾ ᱛᱚ ᱪᱮᱫ ᱞᱮᱠᱟ ᱚᱱᱟ ᱫᱚ, ᱡᱮ ᱡᱟᱦᱟᱸᱭ ᱠᱚᱵᱚ ᱱᱟᱣᱟ ᱜᱮᱭᱟ, ᱱᱟᱣᱟ ᱱᱟᱣᱟ ᱡᱟᱦᱟᱸᱭ ᱚᱞᱚᱜ ᱥᱟᱱᱛᱟᱞᱤ ᱵᱚ ᱚᱞᱚᱜ ᱠᱟᱱᱟ, ᱚᱞᱚᱜ ᱵᱚ ᱪᱮᱫ ᱮᱫᱟ ᱚᱞᱪᱤᱠᱤ ᱛᱮ, ᱛᱟᱦᱞᱮ ᱩᱱᱠᱩ ᱠᱚᱫᱚ ᱠᱚᱢ ᱥᱮ ᱠᱚᱢ ᱯᱩᱱᱭᱟ ᱥᱴᱮᱯ ᱯᱷᱚᱞᱳ ᱞᱟᱜᱟᱜᱼᱟ᱾ ᱡᱮᱭᱥᱮ ᱯᱩᱭᱞᱩ ᱥᱴᱮᱯ ᱫᱚ ᱦᱩᱭᱩᱜ ᱠᱟᱱᱟ ᱡᱮ ᱯᱩᱭᱞᱩ ᱨᱮ ᱚᱠᱠᱷᱚᱨ ᱵᱚ ᱩᱯᱨᱩᱢ ᱠᱚᱣᱟ, ᱡᱮ ᱩᱱᱠᱩ ᱡᱟᱦᱟᱸᱭ ᱦᱟᱸᱜ ᱚᱠᱠᱷᱚᱨ ᱠᱚ ᱱᱤᱭᱟᱹ ᱛᱟᱭᱚᱢ ᱦᱟᱸᱜ ᱤᱧ ᱚᱞᱮᱫ ᱠᱚ ᱩᱫᱩᱜ ᱟᱯᱮ ᱠᱟᱱᱟ, ᱡᱮ ᱩᱱᱠᱩ ᱚᱠᱠᱷᱚᱨ ᱠᱚᱵᱚᱱ ᱧᱮᱞ ᱩᱨᱩᱢ ᱠᱚᱣᱟ, ᱴᱷᱤᱠ ᱜᱮᱭᱟ, ᱯᱚᱨᱤᱪᱚᱭ ᱠᱚᱣᱟ ᱵᱚ᱾ ᱤᱱᱟᱹ ᱛᱟᱭᱚᱢ ᱫᱚᱥᱟᱨ ᱥᱴᱮᱯ ᱫᱚ ᱦᱩᱭᱩᱜ ᱠᱟᱱᱟ ᱪᱮᱫ ᱥᱟᱱᱟᱢ ᱚᱠᱠᱷᱚᱨ ᱠᱚᱣᱟᱜ ᱥᱟᱹᱦᱤ ᱥᱚᱴᱷᱤᱠ ᱩᱪᱪᱟᱨᱚᱱ ᱠᱚ, ᱪᱮᱫ ᱞᱮᱠᱟ ᱵᱚ ᱩᱪᱪᱟᱨᱚᱱ ᱠᱚᱣᱟ, ᱪᱮᱫ ᱞᱮᱠᱟ ᱵᱚ ᱦᱚᱦᱚ ᱠᱚᱣᱟ, ᱩᱱᱠᱩᱣᱟᱜ ᱧᱩᱛᱩᱢ ᱵᱮᱥ ᱴᱷᱤᱠ ᱵᱚ ᱵᱟᱰᱟᱭ ᱠᱚᱣᱟ, ᱴᱷᱤᱠ ᱜᱮᱭᱟ᱾ ᱛᱮᱥᱟᱨᱟᱜ ᱥᱴᱮᱯ ᱫᱚ ᱦᱩᱭᱩᱜ ᱠᱟᱱᱟ ᱪᱮᱫ, ᱡᱮ ᱠᱚᱢ ᱥᱮ ᱠᱚᱢ ᱫᱤᱱᱟᱹᱢ ᱜᱮ 10-15 ᱢᱤᱱᱤᱴ ᱵᱚ ᱯᱨᱮᱠᱴᱤᱥ ᱠᱚᱣᱟ, ᱚᱠᱠᱷᱚᱨ ᱠᱚᱵᱚ ᱚᱞ ᱠᱚᱣᱟ, ᱵᱚ ᱯᱟᱲᱦᱟᱣ ᱠᱚᱣᱟ ᱫᱤᱱᱟᱹᱢ ᱜᱮ ᱠᱚᱢ ᱥᱮ ᱠᱚᱢ 10-15 ᱢᱤᱱᱤᱴ ᱨᱮᱦᱚᱸ᱾ ᱟᱨ ᱯᱩᱱᱟᱜ ᱥᱴᱮᱯ ᱫᱚ ᱦᱩᱭᱩᱜ ᱠᱟᱱᱟ ᱫᱤᱱᱟᱹᱢ ᱜᱮ ᱦᱩᱰᱤᱧ ᱢᱟᱨᱟᱝ ᱚᱠᱠᱷᱚᱨ ᱵᱚ ᱜᱚᱲᱦᱚᱱ ᱠᱚᱣᱟ, ᱡᱟᱦᱟᱸ ᱫᱚ ᱟᱹᱲᱟᱹ ᱵᱚ ᱵᱮᱱᱟᱣᱟ, ᱥᱚᱵᱫᱚ ᱵᱚ ᱵᱮᱱᱟᱣᱟ, ᱠᱚᱢ ᱥᱮ ᱠᱚᱢ ᱡᱟᱦᱟᱸ ᱛᱤᱱᱟᱹᱜ ᱜᱮᱵᱚ ᱫᱟᱲᱮᱭᱟᱜᱼᱟ, 15 ᱢᱤᱱᱤᱴ, 20 ᱢᱤᱱᱤᱴ ᱨᱮᱦᱚᱸ, ᱤᱱᱠᱟᱹ ᱠᱟᱛᱮ ᱟᱵᱚ ᱚᱞ ᱵᱚ᱾ ᱚ ᱠᱟᱱᱟ, ᱱᱚᱣᱟ ᱫᱚ ᱚᱛ ᱠᱟᱱᱟ, ᱱᱚᱣᱟ ᱫᱚ ᱚᱜ ᱠᱟᱱᱟ, ᱱᱚᱣᱟ ᱫᱚ ᱚᱝ ᱠᱟᱱᱟ, ᱱᱚᱣᱟ ᱫᱚ ᱚᱞ, ᱚᱞ ᱵᱚ ᱢᱮᱛᱟᱜ ᱠᱟᱱᱟ, ᱴᱷᱤᱠ ᱜᱮᱭᱟ᱾ ᱤᱱᱟᱹ ᱛᱟᱭᱚᱢ ᱟ, ᱟᱜ, ᱟᱡ, ᱟᱢ, ᱛᱟᱨᱯᱚᱨᱮ ᱟᱣ᱾ ᱤᱱᱟᱹ ᱛᱟᱭᱚᱢ ᱤᱧ, ᱤᱥ, ᱤ, ᱤᱧ, ᱤᱨ᱾ ᱤᱱᱟᱹ ᱛᱟᱭᱚᱢ ᱩ, ᱩᱪ, ᱩᱫ, ᱩᱲ, ᱩᱭ᱾ ᱤᱱᱟᱹ ᱛᱟᱭᱚᱢ ᱮ, ᱮᱵ, ᱮᱰ, ᱮᱱ, ᱮᱲ᱾ ᱤᱱᱟᱹ ᱛᱟᱭᱚᱢ ᱳ᱾ ᱟᱫᱚ ᱳ, ᱳᱰ, ᱳᱵ᱾ ᱟᱫᱚ ᱟᱣ, ᱟᱣ᱾ ᱚᱱᱟ ᱫᱚ ᱳᱦ, ᱚᱱᱟ ᱫᱚ ᱳᱦ᱾ ᱚᱱᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱟᱨ ᱚᱦᱚᱫ᱾ ᱛᱚ ᱱᱚᱣᱟ ᱫᱚ ᱦᱩᱭᱩᱜ ᱠᱟᱱᱟ ᱚᱞᱪᱤᱠᱤ ᱞᱤᱯᱤ ᱠᱚ, ᱴᱷᱤᱠ ᱜᱮᱭᱟ᱾ ᱯᱨᱚᱛᱛᱮᱠᱴᱤ ᱞᱤᱯᱤ ᱜᱮ, ᱢᱟᱱᱮ ᱚᱠᱠᱷᱚᱨ ᱜᱮ ᱵᱷᱮᱜᱟᱨ ᱵᱷᱮᱜᱟᱨ ᱧᱮᱞᱛᱮ ᱧᱮᱞᱚᱜᱼᱟ, ᱵᱷᱮᱜᱟᱨ ᱜᱮ ᱧᱮᱞᱚᱜᱼᱟ, ᱴᱷᱤᱠ ᱜᱮᱭᱟ᱾ ᱯᱨᱚᱛᱛᱮᱠ ᱠᱚᱣᱟᱜ ᱜᱚᱲᱦᱚᱱ ᱜᱮ ᱵᱷᱮᱜᱟᱨ ᱜᱮᱭᱟ᱾ ᱚ ᱡᱮᱢᱚᱱ ᱚ ᱟᱜ ᱫᱚ ᱱᱚᱝᱠᱟ ᱧᱮᱞᱚᱜ, ᱚ ᱫᱚ ᱱᱚᱝᱠᱟ ᱧᱮᱞᱚᱜ, ᱚ ᱫᱚ ᱱᱚᱝᱠᱟ ᱧᱮᱞᱚᱜ, ᱚᱝ ᱫᱚ ᱱᱚᱝᱠᱟ ᱧᱮᱞᱚᱜ, ᱚᱞ ᱫᱚ, ᱢᱟᱱᱮ ᱚᱠᱚᱭ ᱥᱟᱞᱟᱜ ᱦᱚᱸ ᱚᱠᱚᱭ ᱥᱟᱞᱟᱜ ᱦᱚᱸ ᱵᱟᱠᱚ ᱢᱮᱥᱟᱜᱼᱟ, ᱴᱷᱤᱠ ᱜᱮᱭᱟ, ᱧᱮᱞ ᱛᱮᱫᱚ᱾ ᱟᱨ ᱩᱪᱪᱟᱨᱚᱱ ᱦᱚᱸ ᱛᱟᱠᱚ ᱵᱷᱮᱜᱟᱨ ᱜᱮᱭᱟ, ᱧᱩᱛᱩᱢ ᱦᱚᱸ ᱵᱷᱮᱜᱟᱨ ᱵᱷᱮᱜᱟᱨ ᱛᱟᱠᱚ, ᱴᱷᱤᱠ ᱜᱮᱭᱟ, ᱵᱷᱮᱜᱟᱨ ᱧᱩᱛᱩᱢ ᱛᱮᱵᱚ ᱴᱷᱤᱠᱟᱹ ᱠᱚᱣᱟ, ᱴᱷᱤᱠ ᱜᱮᱭᱟ᱾ ᱛᱚ ᱟᱨ ᱢᱤᱫ ᱫᱷᱟᱣ ᱟᱯᱮ ᱠᱚᱧ ᱟᱸᱡᱚᱢ ᱟᱯᱮ ᱠᱟᱱᱟ ᱡᱮ ᱱᱚᱣᱟ ᱫᱚ ᱚ, ᱚᱛ, ᱚᱝ, ᱚ, ᱚᱝ, ᱚᱞ, ᱟ, ᱟᱠ, ᱟᱡ, ᱟᱢ, ᱟᱣ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱵ, ᱮᱰ, ᱮᱱ, ᱮᱲ, ᱳ, ᱳᱰ, ᱳᱵ, ᱟᱣ, ᱳᱦᱳ᱾ ᱱᱤᱭᱟᱹ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱵᱚ ᱡᱩᱫᱤ ᱵᱚ ᱯᱟᱲᱦᱟᱣ ᱠᱟᱱᱟ, ᱯᱩᱭᱞᱩ ᱯᱩᱭᱞᱩ ᱵᱚ ᱯᱟᱲᱦᱟᱣᱮᱫᱼᱟ, ᱡᱩᱫᱤ ᱵᱟᱝ ᱵᱚ ᱫᱤᱥᱟᱹᱭᱟ, ᱛᱟᱦᱚᱞᱮ ᱪᱮᱫ ᱞᱮᱠᱟ ᱠᱟᱛᱮ ᱯᱮ ᱵᱚᱱ ᱫᱤᱥᱟᱹᱭᱟ? ᱚᱱᱟ ᱛᱷᱚᱲᱟ ᱱᱟᱥᱮ ᱤᱧ ᱞᱟᱹᱭ ᱠᱮᱫ᱾ ᱡᱮᱭᱥᱮ ᱱᱤᱭᱟᱹ ᱫᱚ ᱚ ᱛᱷᱚᱠ ᱨᱮ ᱢᱮᱱᱟᱜᱼᱟ, ᱛᱟᱦᱚᱞᱮ ᱱᱚᱣᱟ ᱯᱩᱭᱞᱩ ᱨᱮ ᱚ ᱟᱲᱟᱝ ᱛᱮᱜᱮ ᱯᱩᱭᱞᱩ ᱩᱪᱪᱟᱨᱚᱱ ᱤᱫᱤ ᱦᱩᱭᱩᱜᱼᱟ᱾ ᱪᱮᱫ ᱞᱮᱠᱟ? ᱡᱮᱢᱚᱱ ᱚ ᱨᱮ ᱱᱤᱭᱟᱹ ᱚ ᱛᱷᱚᱠ ᱨᱮ ᱢᱮᱱᱟᱜᱼᱟ ᱚ, ᱛᱟᱦᱚᱞᱮ ᱤᱱᱟᱹ ᱛᱟᱭᱚᱢ ᱚᱛ, ᱤᱱᱟᱹ ᱛᱟᱭᱚᱢ ᱚ, ᱤᱱᱟᱹ ᱛᱟᱭᱚᱢ ᱚ, ᱤᱱᱟᱹ ᱛᱟᱭᱚᱢ ᱚᱞ᱾ ᱱᱤᱭᱟᱹ ᱫᱚ ᱡᱮᱢᱚᱱ ᱟ ᱛᱷᱚᱠ ᱨᱮ ᱢᱮᱱᱟᱜ, ᱛᱟᱦᱚᱞᱮ ᱟ ᱚᱠᱷᱚᱨ ᱛᱮ ᱢᱟᱲᱟᱝ ᱩᱪᱪᱟᱨᱚᱱ ᱤᱫᱤᱭᱟ᱾ ᱡᱮᱢᱚᱱ ᱪᱮᱫ ᱞᱮᱠᱟ? ᱟ, ᱟᱠ, ᱟᱪ, ᱟᱢ, ᱟᱣ᱾ ᱱᱤᱭᱟᱹ ᱫᱚ ᱤ ᱛᱷᱚᱠ ᱨᱮ ᱢᱮᱱᱟᱜᱼᱟ, ᱤ ᱞᱟᱭᱤᱱ ᱨᱮ ᱢᱮᱱᱟᱜᱼᱟ᱾ ᱛᱟᱦᱚᱞᱮ ᱪᱮᱫ ᱞᱮᱠᱟ ᱱᱤᱭᱟᱹ ᱫᱚᱵᱚᱱ ᱵᱟᱲᱟᱭᱟ? ᱤ ᱚᱠᱷᱚᱨ ᱛᱮᱜᱮ, ᱢᱟᱱᱮ ᱩᱪᱪᱟᱨᱚᱱ ᱛᱮᱜᱮ ᱵᱚ ᱩᱪᱪᱟᱨᱚᱱ ᱛᱮᱜᱮ᱾ ᱡᱮᱢᱚᱱ ᱪᱮᱫ ᱞᱮᱠᱟ? ᱤ, ᱤᱥ, ᱤᱧ, ᱤᱧ, ᱤᱨ᱾ ᱡᱮᱢᱚᱱ ᱱᱚᱣᱟ ᱫᱚ ᱩ ᱛᱷᱚᱠ ᱨᱮ ᱢᱮᱱᱟᱜ ᱠᱚᱣᱟ, ᱩ, ᱩᱪ, ᱩᱛ, ᱩ, ᱩᱭ᱾ ᱮᱰ, ᱮᱰ, ᱮᱱ, ᱮᱲ᱾ ᱱᱤᱭᱟᱹ ᱫᱚ ᱳ ᱛᱷᱚᱠ ᱨᱮ ᱢᱮᱱᱟᱜ ᱠᱚᱣᱟ, ᱳ, ᱳᱰ, ᱳᱯ, ᱟᱣ, ᱚᱦᱚ᱾ ᱴᱷᱤᱠ ᱜᱮᱭᱟ᱾ ᱢᱩ ᱴᱩᱰᱟᱹᱜ, ᱜᱮᱞᱟ ᱴᱩᱰᱟᱹᱜ, ᱨᱮᱞᱟ, ᱯᱷᱟᱨᱠᱟ, ᱚᱦᱚᱫ᱾ ᱛᱚ ᱱᱚᱝᱠᱟ ᱠᱟᱛᱮ ᱱᱚᱝᱠᱟ᱾ ᱟᱨ ᱢᱩᱪᱟᱹᱫ ᱨᱮ ᱡᱟᱦᱟᱸ ᱫᱚᱧ ᱞᱟᱹᱭ ᱞᱮᱜᱼᱟ ᱡᱮ ᱫᱤᱱᱟᱹᱢ ᱜᱮ ᱟᱹᱲᱟᱹ, ᱢᱟᱱᱮ ᱥᱚᱵᱫᱚ ᱵᱚ ᱵᱮᱱᱟᱣ ᱠᱚᱣᱟ᱾ ᱡᱮᱭᱥᱮ ᱚ ᱚᱠᱷᱚᱨ ᱛᱮ ᱢᱤᱫ ᱵᱟᱨᱭᱟ ᱜᱟᱱ, ᱢᱤᱫ ᱚᱠᱷᱚᱨ ᱨᱮᱭᱟᱜ ᱦᱚᱸ, ᱯᱮ ᱚᱠᱷᱚᱨ ᱨᱮᱭᱟᱜ ᱦᱚᱸ ᱟᱹᱲᱟᱹ ᱵᱚ ᱵᱮᱱᱟᱣᱟ᱾ ᱚᱱᱠᱟᱜᱮ ᱚᱛ ᱚᱠᱷᱚᱨ ᱛᱮᱦᱚᱸ ᱯᱮᱭᱟ ᱜᱟᱱ, ᱯᱩᱱᱭᱟ ᱜᱟᱱ, ᱡᱟᱦᱟᱸ ᱛᱤᱱᱟᱹᱜ ᱥᱚᱢᱵᱷᱚᱵ ᱫᱟᱲᱮᱭᱟᱜᱼᱟ, ᱚᱱᱟ ᱵᱚ ᱥᱚᱵᱫᱚ ᱵᱚ ᱵᱮᱱᱟᱣᱟ᱾ ᱚᱱᱠᱟᱜᱮ ᱚ ᱛᱮᱦᱚᱸ, ᱚᱢ ᱛᱮᱦᱚᱸ, ᱢᱟᱱᱮ ᱯᱨᱚᱛᱮᱠᱴᱤ ᱚᱠᱷᱚᱨ ᱛᱮᱜᱮ ᱢᱤᱫ ᱵᱟᱨᱭᱟ ᱠᱟᱛᱮ ᱟᱹᱲᱟᱹ ᱵᱚ ᱥᱮ ᱥᱚᱵᱫᱚ ᱵᱚ ᱵᱮᱱᱟᱣ ᱤᱫᱤ ᱫᱟᱲᱮᱭᱟᱠᱚᱣᱟ᱾ ᱴᱷᱤᱠ ᱜᱮᱭᱟ? ᱚᱱᱟ ᱱᱟᱥᱮ ᱚᱠᱷᱚᱨ ᱛᱮ ᱯᱩᱭᱞᱩ ᱛᱷᱚᱠ ᱨᱮᱭᱟᱜ, ᱱᱚᱣᱟ ᱯᱩᱭᱞᱩ ᱛᱷᱚᱠ ᱨᱮᱭᱟᱜ ᱚᱠᱷᱚᱨ ᱛᱮ ᱢᱤᱫ ᱵᱟᱨᱭᱟ ᱟᱹᱲᱟᱹ ᱠᱚᱧ ᱵᱮᱱᱟᱣ ᱮᱫᱟ, ᱴᱷᱤᱠ ᱜᱮᱭᱟ? ᱡᱮᱭᱥᱮ ᱤᱧ ᱚᱸᱰᱮᱧ ᱚᱞ ᱟᱠᱟᱫᱼᱟ, ᱡᱮᱢᱚᱱ ᱚ ᱚᱠᱷᱚᱨ ᱛᱮᱭᱟᱜ, ᱱᱚᱜᱼᱚ ᱱᱟ ᱚ ᱚᱠᱷᱚᱨ ᱛᱮᱭᱟᱜ ᱢᱤᱫ ᱵᱟᱨᱭᱟ ᱟᱹᱲᱟᱹ, ᱡᱮᱢᱚᱱ ᱥᱚᱵᱫᱚ ᱠᱚᱧ ᱵᱮᱱᱟᱣ ᱟᱠᱟᱫᱼᱟ, ᱡᱮ ᱡᱮᱢᱚᱱ ᱚᱛ, ᱚᱛ ᱢᱮᱱᱫᱚ ᱫᱷᱟᱹᱨᱛᱤ, ᱱᱚᱣᱟ ᱫᱚ ᱚ ᱠᱟᱱᱟ, ᱚ, ᱡᱟᱦᱟᱸ ᱵᱚᱱ ᱵᱩᱢᱤᱭᱟ, ᱱᱚᱝᱠᱟ ᱚ, ᱡᱟᱦᱟᱸ ᱵᱚᱱ ᱵᱩᱢᱤᱭᱟ, ᱵᱷᱚᱢᱤᱴᱤᱝ ᱡᱟᱦᱟᱸ ᱠᱚ ᱢᱮᱛᱟᱜᱼᱟ, ᱚᱱᱟ ᱫᱚ ᱚᱞ, ᱡᱟᱦᱟᱸ ᱵᱚᱱ ᱞᱟᱹᱭ ᱠᱮᱫᱟ, ᱴᱷᱤᱠ ᱜᱮᱭᱟ? ᱱᱤᱭᱟᱹ ᱫᱚ ᱚᱦᱚ, ᱚ, ᱢᱟᱱᱮ ᱦᱤᱲᱤᱧ ᱞᱟᱜᱼᱟᱭ ᱩᱱ ᱥᱚᱢᱚᱭ ᱫᱚ ᱚ, ᱫᱤᱥᱟᱹ ᱫᱟᱨᱟᱢ ᱠᱟᱛᱮ ᱩᱱ ᱥᱚᱢᱚᱭ ᱡᱟᱦᱟᱸ ᱵᱚᱱ ᱨᱚᱲᱟ, ᱚᱱᱟ ᱚ ᱠᱟᱱᱟ᱾ ᱱᱚᱣᱟ ᱫᱚ ᱚᱨ, ᱡᱟᱦᱟᱸ ᱫᱚ ᱱᱚᱝᱠᱟ ᱠᱟᱛᱮ ᱵᱚ ᱚᱨ ᱫᱟ, ᱚᱱᱟ ᱚᱨ᱾ ᱟᱨ ᱱᱚᱣᱟ ᱫᱚ ᱡᱚ ᱠᱟᱱᱟ, ᱴᱷᱤᱠ ᱜᱮᱭᱟ? ᱚᱱᱠᱟ ᱜᱮ ᱚᱱᱟ ᱛᱚ ᱚᱠᱷᱚᱨ, ᱚᱛ ᱚᱠᱷᱚᱨ ᱨᱮᱭᱟᱜ, ᱢᱮᱱᱫᱚ ᱛᱚ ᱚᱠᱷᱚᱨ ᱨᱮᱭᱟᱜ ᱛᱮ, ᱚᱱᱟ ᱫᱚ ᱛᱮᱠᱮ, ᱛᱮᱠᱮ ᱫᱚ ᱡᱟᱦᱟᱸ ᱵᱚ, ᱡᱟᱦᱟᱱᱟᱜ ᱜᱮᱵᱚ ᱛᱮᱠᱮᱭᱮᱫᱟ, ᱵᱤᱥᱮᱥ ᱠᱚᱨᱮᱧ ᱞᱟᱹᱭᱟ, ᱡᱮᱢᱚᱱ ᱦᱩᱲᱩ ᱵᱚ ᱛᱮᱠᱮᱭᱮᱫ, ᱚᱱᱮ ᱚᱱᱠᱟ᱾ ᱱᱚᱣᱟ ᱫᱚ ᱛᱮᱨᱮᱞ ᱠᱟᱱᱟ, ᱢᱤᱫᱴᱮᱡ ᱡᱚ ᱨᱮᱭᱟᱜ ᱧᱩᱛᱩᱢ ᱠᱟᱱᱟ ᱛᱮᱨᱮᱞ ᱡᱚ, ᱴᱷᱤᱠ ᱜᱮᱭᱟ? ᱱᱚᱣᱟ ᱫᱚ ᱛᱮᱞ, ᱛᱮᱞ, ᱟᱨ ᱱᱚᱣᱟ ᱫᱚ ᱛᱟᱞᱮ, ᱛᱟᱞᱮ ᱫᱚ ᱡᱟᱦᱟᱸ ᱡᱚᱜ ᱫᱚ, ᱴᱷᱤᱠ ᱜᱮᱭᱟ? ᱡᱮᱢᱚᱱ ᱱᱤᱛᱚᱜ ᱫᱚ ᱚ, ᱢᱮᱱᱫᱚ ᱜᱚ ᱚᱠᱷᱚᱨ ᱨᱮᱭᱟᱜ ᱛᱮ ᱢᱤᱫ ᱵᱟᱨᱭᱟ ᱟᱹᱲᱟᱹ ᱠᱚ, ᱡᱮᱢᱚᱱ ᱜᱩᱰᱩ, ᱜᱩᱰᱩ, ᱡᱟᱦᱟᱸ ᱵᱷᱩᱜᱟᱹᱜ ᱜᱩᱰᱩ ᱦᱩᱭᱩᱜ ᱟᱨ ᱫᱟᱨᱮ ᱜᱩᱰᱩ ᱦᱩᱭᱩᱜ, ᱱᱚᱣᱟ ᱫᱚ ᱜᱟᱛᱮ, ᱴᱷᱤᱠ ᱜᱮᱭᱟ? ᱟᱨ ᱱᱚᱣᱟ ᱫᱚ ᱜᱚᱜᱚ, ᱱᱚᱸᱰᱮ ᱫᱚ ᱜᱚᱲᱚᱢ, ᱜᱚᱢ, ᱟᱨᱚ ᱮᱢᱟᱱ ᱮᱢᱟᱱ ᱠᱚ, ᱴᱷᱤᱠ ᱜᱮᱭᱟ᱾ ᱱᱤᱛᱚᱜ ᱫᱚ ᱚᱞᱚᱜ ᱢᱮᱱᱫᱚ ᱞᱚ ᱚᱠᱷᱚᱨ ᱛᱮ, ᱡᱮᱢᱚᱱ ᱞᱚᱞᱚ, ᱡᱟᱦᱟᱸ ᱫᱚ ᱜᱚᱨᱚᱢ ᱜᱮᱭᱟ, ᱴᱷᱤᱠ ᱜᱮᱭᱟ, ᱱᱚᱣᱟ ᱫᱚ ᱞᱩᱛᱩᱨ, ᱟᱨ ᱱᱚᱣᱟ ᱫᱚ ᱞᱩᱴᱤ, ᱡᱮᱢᱚᱱ ᱱᱚᱸᱰᱮ ᱫᱚ ᱟᱨᱦᱚᱸ ᱮᱢᱟᱱ ᱮᱢᱟᱱ ᱠᱚ ᱛᱮᱫᱚ ᱵᱟᱹᱧ ᱚᱞ ᱠᱟᱜᱼᱟ᱾ ᱤᱧᱟᱹᱜ ᱱᱚᱣᱟ ᱵᱷᱤᱰᱤᱭᱳ ᱛᱟᱭᱚᱢ ᱨᱮ ᱦᱟᱸᱜ ᱡᱚᱛᱚ ᱚᱠᱷᱚᱨ ᱨᱮᱭᱟᱜ ᱟᱹᱲᱟᱹ ᱠᱚᱧ ᱵᱮᱱᱟᱣ ᱠᱟᱜᱼᱟ, ᱴᱷᱤᱠ ᱜᱮᱭᱟ᱾ ᱛᱚ ᱱᱤᱭᱟᱹ ᱠᱚᱜᱮ ᱛᱮᱦᱮᱧᱟᱜ ᱠᱞᱟᱥ ᱫᱚ ᱛᱟᱦᱮᱸ ᱠᱟᱱᱟ᱾ ᱠᱞᱟᱥ ᱪᱮᱫ ᱞᱮᱠᱟ ᱵᱚᱱ ᱵᱩᱡᱷᱟᱹᱣ ᱫᱟᱲᱮᱭᱟᱜ ᱠᱟᱱᱟ ᱥᱮ ᱵᱟᱝ, ᱡᱟᱦᱟᱱᱟᱜ ᱠᱚ ᱢᱮᱱ ᱨᱮᱭᱟᱜ ᱛᱟᱦᱮᱸ ᱠᱷᱟᱱ ᱠᱚᱢᱮᱱᱴ ᱵᱚᱠᱥ ᱨᱮ ᱞᱟᱹᱭᱟᱹᱧᱟᱹ ᱯᱮ᱾ ᱟᱨ ᱤᱱᱟᱹ ᱞᱮᱠᱟᱛᱮ ᱟᱵᱚ ᱠᱞᱟᱥ ᱵᱚᱱ ᱮᱛᱚᱦᱚᱵᱟ᱾ ᱛᱚ ᱴᱷᱤᱠ ᱜᱮᱭᱟ, ᱢᱟ ᱛᱚᱵᱮ ᱛᱮᱦᱮᱧ ᱫᱚ ᱱᱚᱝᱠᱟ ᱜᱮ, ᱧᱟᱯᱟᱢ ᱟᱵᱚ ᱱᱤᱭᱟᱹ ᱛᱟᱭᱚᱢ ᱵᱷᱤᱰᱤᱭᱳ ᱨᱮ᱾